ᱛᱤᱱᱟᱹᱜ ᱵᱚ ᱪᱚᱸᱫᱚ ᱦᱟᱨᱤ ᱦᱚᱨᱚᱜ ᱠᱟᱫᱟ, ᱮᱠᱫᱚᱢ ᱱᱟᱣᱟ ᱱᱟᱣᱟ ᱪᱚᱸᱫᱚ ᱦᱟᱨ᱾ ᱱᱤᱛ ᱫᱚ ᱤᱧ ᱡᱟᱶᱟᱭ ᱥᱮᱸᱫᱽᱨᱟ ᱧᱟᱢᱮᱭᱟ, ᱚᱠᱟ ᱥᱮᱫ ᱮ ᱫᱟᱹᱲ ᱠᱟᱫᱟᱭ᱾ ᱪᱚᱸᱫᱚ ᱦᱟᱨ ᱢᱟᱞᱟ ᱛᱤ ᱛᱤᱱᱟᱹᱜ ᱢᱚᱡᱽ, ᱟᱨ ᱱᱚᱜᱼᱚᱭ ᱛᱤᱧ ᱡᱷᱚᱞᱟ᱾ ᱱᱤᱛ ᱫᱚ ᱤᱧ ᱡᱟᱶᱟᱭ ᱥᱮᱸᱫᱽᱨᱟ ᱧᱟᱢᱮᱭᱟ, ᱚᱠᱟ ᱥᱮᱫ ᱫᱟᱹᱲ ᱠᱟᱫᱟᱭ᱾ ᱠᱩᱥᱤ ᱜᱮ ᱟᱹᱭᱠᱟᱹᱣ ᱠᱮᱫᱟ, ᱢᱚᱡᱽ ᱜᱮ ᱡᱟᱶᱟᱭ ᱥᱮᱸᱫᱽᱨᱟ ᱧᱟᱢᱮᱭᱟ᱾ ᱱᱤᱛᱚᱜ ᱫᱚ ᱚᱠᱟ ᱥᱮᱫ ᱥᱮᱱ ᱠᱟᱫᱟᱭ? ᱱᱟᱨᱥ, ᱦᱮᱡ ᱞᱮᱱ ᱢᱮᱥᱮ᱾ ᱪᱟᱞᱟᱜ ᱠᱟᱹᱱᱟᱹᱧ ᱰᱟᱠᱛᱟᱨ ᱥᱟᱦᱮᱵᱽ᱾ ᱦᱮᱡ ᱱᱟᱹᱧ ᱰᱟᱠᱛᱟᱨ ᱥᱟᱦᱮᱵᱽ᱾ ᱵᱚᱞᱮ, ᱪᱮᱫ ᱮᱢ ᱢᱮᱱᱫᱟ ᱰᱟᱠᱛᱟᱨ ᱥᱟᱦᱮᱵᱽ? ᱢᱮᱱᱫᱟᱹᱧ, ᱠᱳᱞᱠᱟᱛᱟ ᱛᱮ ᱪᱟᱞᱟᱜ ᱠᱟᱱᱟ ᱵᱚᱞᱮ, 3 ᱫᱤᱱ ᱴᱨᱮᱱᱤᱝ ᱢᱮᱱᱟᱜ ᱛᱟᱞᱮᱭᱟ᱾ ᱠᱳᱞᱠᱟᱛᱟ ᱛᱮ? ᱦᱮᱸ᱾ ᱟᱫᱚ ᱠᱟᱹᱴᱤᱡ ᱢᱟᱹᱴᱤᱡ ᱨᱩᱜᱤ ᱠᱚ ᱦᱤᱡᱩᱜ ᱠᱷᱟᱡ ᱩᱱᱠᱩ ᱫᱚ ᱧᱮᱞ ᱦᱟᱛᱟᱲ ᱠᱚᱢ, ᱟᱨ ᱡᱟᱦᱟᱱᱟᱜ ᱵᱟᱝ ᱫᱟᱲᱮᱭᱟᱜ ᱠᱚ ᱚᱱᱟ ᱫᱚ ᱞᱟᱹᱭ ᱠᱚᱢ ᱰᱟᱠᱛᱟᱨ ᱵᱚᱞᱮ ᱵᱟᱹᱱᱩᱭᱟ ᱵᱚᱞᱮ᱾ ᱦᱮᱸ, ᱟᱪᱪᱷᱟ, ᱚᱱᱠᱟ ᱜᱤᱧ ᱞᱟᱹᱭ ᱦᱮᱸ, ᱟᱠᱚᱣᱟ᱾ ᱠᱟᱹᱴᱤᱡ ᱢᱟᱹᱴᱤᱡ ᱨᱩᱜᱤ ᱫᱚ ᱧᱮᱞ ᱦᱟᱛᱟᱲ ᱠᱚᱢ, ᱨᱟᱱ ᱠᱚ᱾ ᱦᱮᱸ᱾ ᱤᱧ ᱪᱟᱞᱟᱣ ᱞᱮᱱ ᱜᱮ ᱜᱟᱹᱰᱤ ᱥᱚᱢᱚᱭ ᱦᱳᱭ᱾ ᱦᱮᱸ, ᱦᱮᱸ᱾ ᱵᱟᱭ ᱵᱟᱭ ᱰᱟᱠᱛᱟᱨ ᱥᱟᱦᱮᱵᱽ, ᱵᱟᱭ ᱵᱟᱭ᱾ ᱪᱮᱫ ᱮᱢ ᱢᱮᱱᱫᱟ ᱟᱢ ᱫᱚ? ᱚᱠᱟ ᱥᱮᱫ? ᱵᱟᱹᱧ ᱪᱟᱞᱟᱜᱼᱟ ᱤᱧ ᱫᱚ᱾ ᱰᱟᱠᱛᱚᱨ ᱦᱚᱸ ᱵᱟᱹᱱᱩᱭᱟ᱾ ᱪᱮᱫ ᱵᱚᱞᱮᱢ ᱢᱮᱱᱫᱟ ᱚᱱᱠᱟ ᱫᱚ? ᱰᱟᱠᱛᱚᱨ ᱵᱟᱹᱱᱩᱭᱟ, ᱵᱟᱹᱧ ᱪᱟᱞᱟᱜᱼᱟ ᱤᱧ ᱫᱚ᱾ ᱱᱩᱭ ᱦᱚᱲ ᱫᱚ ᱪᱮᱫ ᱞᱮᱠᱟᱧ ᱥᱟᱢᱡᱷᱟᱣᱮᱭᱟ? ᱵᱟᱭ ᱵᱩᱡᱷᱟᱹᱣ ᱫᱟ᱾ ᱵᱟᱝ ᱫᱚ ᱨᱩᱣᱟᱹ ᱜᱮ ᱚᱱᱠᱟᱱᱟᱜ ᱠᱟᱱ ᱛᱟᱭ᱾ ᱰᱟᱠᱛᱚᱨ᱾ ᱰᱟᱠᱛᱚᱨ ᱫᱚ ᱵᱟᱹᱱᱩᱭᱟ᱾ 3 ᱫᱤᱱ ᱵᱟᱫᱮ ᱦᱤᱡᱩᱜ ᱟᱭ᱾ ᱟᱹᱰᱤ ᱢᱩᱥᱠᱤᱞᱤᱧ ᱟᱹᱭᱠᱟᱹᱣᱮᱫᱼᱟ᱾ ᱱᱩᱭ ᱦᱚᱲ ᱫᱚ ᱨᱩᱣᱟᱹ ᱜᱮ ᱚᱱᱠᱟ ᱜᱮ ᱧᱟᱢ ᱟᱠᱟᱫᱮᱭᱟ᱾ ᱰᱟᱠᱛᱚᱨ᱾ ᱵᱟᱹᱱᱩᱭᱟ, 3 ᱫᱤᱱ ᱵᱟᱫᱮ ᱦᱤᱡᱩᱜᱼᱟ᱾ ᱰᱟᱠᱛᱚᱨ᱾ ᱰᱚᱠᱴᱚᱨ᱾ ᱵᱟᱹᱱᱩᱭᱟ᱾ ᱰᱚᱠᱴᱚᱨ᱾ ᱪᱟᱞᱟᱣ ᱦᱟᱛᱟᱲᱚᱜ ᱢᱮ᱾ ᱰᱚᱠᱴᱚᱨ᱾ ᱰᱟᱠᱛᱟᱨ ᱫᱚ ᱵᱟᱹᱱᱩᱭᱟ, 3 ᱫᱤᱱ ᱵᱟᱫᱮ ᱦᱤᱡᱩᱜᱼᱟᱭ᱾ ᱮ, ᱚᱠᱟ ᱞᱮᱠᱟ ᱨᱩᱣᱟᱹ ᱤᱧ ᱱᱟ ᱦᱤᱡᱩᱜ ᱠᱟᱱᱟ ᱱᱟ᱾ ᱟᱹᱰᱤ ᱡᱩᱫᱟᱹ ᱨᱩᱣᱟᱹ ᱤᱧ᱾ ᱰᱟᱠᱛᱟᱨ ᱥᱟᱦᱮᱵ᱾ ᱳᱭ᱾ ᱰᱟᱠᱛᱟᱨ ᱥᱟᱦᱮᱵ᱾ ᱰᱟᱠᱛᱚᱨ ᱫᱚ ᱵᱟᱹᱱᱩᱭᱟ᱾ 3 ᱫᱤᱱ ᱵᱟᱫᱮ ᱦᱤᱡᱩᱜᱼᱟ᱾ ᱞᱟᱹᱴᱩᱜᱼᱟ ᱱᱚᱛᱮ ᱱᱚᱰᱮ ᱠᱟᱹᱴᱤᱡ᱾ ᱱᱚᱣᱟ ᱞᱟᱹᱴᱩ, ᱱᱚᱣᱟ ᱱᱚᱰᱮ ᱠᱟᱹᱴᱤᱡ᱾ ᱦᱟᱭ ᱨᱮ, ᱦᱟᱭ ᱨᱮ᱾ ᱞᱟᱡ ᱢᱟ ᱧᱮᱞᱚᱜ ᱠᱟᱱ ᱛᱟᱭ ᱜᱚᱜᱚ ᱦᱚᱲ ᱞᱮᱠᱟ, ᱟᱨ ᱦᱚᱲ ᱛᱮ ᱢᱟ ᱵᱟᱵᱟ ᱦᱚᱲ ᱞᱮᱠᱟ᱾ ᱢᱟᱥᱮ, ᱪᱮᱫ ᱞᱮᱠᱟᱱ ᱨᱩᱣᱟᱹ ᱠᱟᱱ ᱛᱟᱭᱟ? ᱤᱧ ᱫᱚ ᱢᱩᱥᱠᱤᱞ ᱪᱟᱵᱟᱭᱮᱱᱟᱹᱧ᱾ ᱪᱮᱫ ᱞᱮᱠᱟᱱ ᱨᱩᱣᱟᱹ ᱦᱚᱲᱮ ᱦᱮᱡ ᱮᱱᱟ ᱱᱚᱝᱠᱟ ᱫᱚ? ᱟᱹᱰᱤ ᱛᱮᱫ ᱤᱧ ᱢᱩᱥᱠᱤᱞ᱾ ᱰᱟᱠᱛᱟᱨ ᱥᱟᱦᱮᱵ, ᱱᱚᱣᱟ ᱞᱟᱹᱴᱩ, ᱱᱚᱣᱟ ᱠᱟᱹᱴᱤᱡ᱾ ᱰᱟᱠᱛᱚᱨ ᱫᱚ ᱚᱱᱮᱧ ᱞᱟᱹᱭᱟᱫ ᱢᱮ, 3 ᱫᱤᱱ ᱵᱟᱫᱮ ᱦᱤᱡᱩᱜᱼᱟᱭ᱾ ᱟᱨ ᱟᱹᱰᱤ ᱢᱩᱥᱠᱤᱞ, ᱩᱱᱟᱹᱜ ᱫᱤᱱ ᱵᱟᱫᱮ ᱦᱤᱡᱩᱜᱼᱟ᱾ ᱟᱨ ᱱᱚᱝᱠᱟ ᱱᱚᱝᱠᱟᱱ ᱨᱩᱣᱟᱹ ᱦᱚᱲ ᱠᱚ ᱦᱤᱡᱩᱜ ᱠᱟᱱᱟ, ᱚᱱᱠᱟᱱ ᱨᱟᱱ ᱠᱚᱦᱚᱸ ᱵᱟᱭ ᱞᱟᱹᱭ ᱦᱚᱴᱚ ᱟᱹᱫᱤᱧᱟ᱾ ᱟᱹᱰᱤ ᱢᱩᱥᱠᱤᱞᱤᱧ ᱟᱹᱭᱠᱟᱹᱣᱮᱫ ᱠᱟᱱᱟ᱾ ᱞᱟᱡ ᱢᱟ ᱜᱚᱜᱚ ᱦᱚᱲ ᱟᱨ ᱦᱚᱲ ᱢᱟ ᱵᱟᱵᱟ ᱦᱚᱲ᱾ ᱢᱟᱥᱮ, ᱪᱮᱫ ᱞᱮᱠᱟᱱ ᱨᱩᱣᱟᱹ ᱱᱚᱝᱠᱟᱱ ᱨᱩᱣᱟᱹ ᱫᱚ? ᱟᱨ ᱰᱟᱠᱛᱚᱨ ᱦᱚᱸ ᱵᱟᱹᱱᱩᱭᱟ᱾ ᱟᱹᱰᱤ ᱢᱩᱥᱠᱤᱞᱤᱧ ᱟᱹᱭᱠᱟᱹᱣᱮᱫ ᱠᱟᱱᱟ᱾ ᱱᱚᱣᱟ ᱞᱟᱹᱴᱩ, ᱱᱚᱣᱟ ᱠᱟᱹᱴᱤᱡ᱾ ᱰᱟᱠᱛᱟᱨ ᱥᱟᱦᱮᱵ᱾ ᱟᱨᱦᱚᱸ ᱚᱱᱮ ᱚᱱᱠᱟᱭ ᱢᱤᱛᱟᱹᱧ ᱠᱟᱱᱟ᱾ ᱰᱟᱠᱛᱟᱨ ᱥᱟᱦᱮᱵ᱾ ᱱᱚᱛᱮ ᱫᱚ ᱠᱟᱹᱴᱤᱡ ᱦᱚᱪᱚᱭ ᱛᱤᱧ ᱢᱮ, ᱦᱟᱱᱛᱮ ᱫᱚ ᱞᱟᱹᱴᱩ᱾ ᱪᱮᱫ ᱞᱮᱠᱟ ᱨᱩᱣᱟᱹ? ᱟᱹᱰᱤ ᱢᱩᱥᱠᱤᱞ᱾ ᱦᱟᱭ ᱨᱮ, ᱚᱠᱟ ᱞᱮᱠᱟᱱ ᱤᱧ ᱦᱮᱡ ᱮᱱᱟ ᱤᱧ ᱫᱚ᱾ ᱤᱧ ᱡᱟᱶᱟᱭ᱾ ᱢᱩᱥᱠᱤᱞ ᱤᱧ ᱡᱟᱶᱟᱭ ᱠᱟᱱᱟ᱾ ᱱᱩᱭ ᱫᱚ ᱤᱧ ᱡᱟᱶᱟᱭ ᱠᱟᱱᱟ᱾ ᱚᱠᱟᱨᱮ ᱦᱟᱥᱯᱟᱛᱟᱞ ᱨᱮ? ᱤᱧ ᱡᱟᱶᱟᱭ, ᱤᱧ ᱡᱟᱶᱟᱭ, ᱤᱧ ᱡᱟᱶᱟᱭ ᱠᱟᱱᱟ᱾ ᱛᱤᱥ ᱦᱚᱪᱚ ᱱᱚᱰᱮ ᱟᱢ ᱡᱟᱶᱟᱭ ᱧᱮᱞ ᱧᱟᱢᱮ ᱠᱟᱱᱟ? ᱫᱮᱞᱟ, ᱫᱮᱞᱟ, ᱫᱮᱞᱟ᱾ ᱫᱮᱞᱟ, ᱫᱮᱞᱟ, ᱫᱮᱞᱟ᱾ ᱡᱚᱦᱟᱨ, ᱡᱚᱦᱟᱨ, ᱡᱚᱦᱟᱨ᱾ ᱟᱨᱮ, ᱟᱨᱮ, ᱟᱹᱰᱤ ᱢᱩᱥᱠᱤᱞ ᱪᱟᱵᱟᱭᱮᱱᱟ ᱤᱧ ᱫᱚ᱾ ᱡᱚᱦᱟᱨ, ᱡᱚᱦᱟᱨ, ᱡᱚᱦᱟᱨ᱾ ᱢᱟ ᱧᱮᱞᱮ ᱯᱮ᱾ ᱱᱟᱨᱥ, ᱵᱟᱪᱞᱟᱣ ᱤᱧ ᱢᱮ᱾ ᱵᱟᱪᱞᱟᱣ, ᱵᱟᱪᱞᱟᱣ᱾ ᱟᱞᱚᱢ ᱵᱚᱛᱚᱨᱚᱜᱼᱟ᱾ ᱱᱚᱰᱮ ᱟᱢ ᱡᱟᱶᱟᱭ ᱧᱮᱞ ᱧᱟᱢᱮ ᱠᱟᱱᱟ᱾ ᱟᱨ ᱚᱠᱟ ᱞᱮᱠᱟ ᱧᱮᱞ ᱛᱮᱦᱚᱸ ᱧᱮᱞᱚᱜ ᱠᱟᱱᱟ᱾ ᱱᱚᱣᱟ, ᱚᱠᱟ ᱞᱮᱠᱟ ᱨᱩᱣᱟᱹ ᱦᱮᱡ ᱠᱟᱱᱟ ᱱᱩᱭ ᱫᱚ? ᱨᱩᱣᱟᱹ ᱦᱮᱡ ᱠᱟᱱᱟ ᱥᱮ ᱯᱟᱜᱽᱞᱤ ᱠᱟᱱᱟ ᱥᱮ ᱪᱤᱠᱟᱹᱱ ᱜᱮᱭᱟ ᱱᱩᱭ ᱫᱚ? ᱱᱚᱜᱼᱚᱭ ᱱᱟᱛᱮ ᱥᱟᱢᱟᱝ ᱢᱮᱥᱮ᱾ ᱢᱟ ᱧᱮᱞᱮ ᱯᱮ᱾ ᱪᱟᱯᱚᱞ ᱠᱚᱭ ᱦᱚᱨᱚᱜ ᱠᱟᱫᱟ ᱱᱩᱭ ᱫᱚ᱾ ᱢᱟᱞᱟ ᱠᱟᱱ ᱛᱤᱧᱟᱹ, ᱢᱟᱞᱟ, ᱢᱟᱞᱟ᱾ ᱪᱚᱱᱫᱚᱦᱟᱨ ᱢᱟᱞᱟ᱾ ᱮ, ᱪᱚᱱᱫᱚᱦᱟᱨ ᱢᱟᱞᱟ᱾ ᱱᱚᱜᱼᱚᱭ, ᱵᱟᱢ ᱧᱮᱞᱮᱫ ᱛᱤᱧᱟᱹ? ᱚᱱᱮ, ᱱᱚᱜᱼᱚᱭ ᱧᱮᱞ ᱢᱮ᱾ ᱢᱟᱞᱟᱭ ᱢᱮᱛᱟᱜ ᱠᱟᱱᱟ ᱱᱩᱭ ᱫᱚ, ᱦᱟᱭ ᱨᱮ᱾ ᱟᱨ ᱰᱟᱠᱛᱟᱨ ᱥᱟᱦᱮᱵ ᱢᱟ ᱪᱟᱞᱟᱜ᱾ ᱪᱮᱫ ᱠᱟᱱ ᱛᱟᱢᱟ? ᱱᱚᱣᱟ ᱫᱚ ᱪᱚᱱᱫᱚᱦᱟᱨ ᱠᱟᱱ ᱛᱤᱧᱟᱹ, ᱪᱚᱱᱫᱚᱦᱟᱨ᱾ ᱱᱚᱣᱟ ᱫᱚ ᱤᱧ ᱢᱟᱞᱟ ᱠᱟᱱ ᱛᱟᱢᱟ? ᱦᱮᱸ᱾ ᱥᱟᱡᱟᱣ ᱥᱟᱯᱲᱟᱣ ᱠᱟᱹᱱᱟᱹᱧ, ᱱᱚᱜᱼᱚᱭ ᱪᱚᱱᱫᱚᱦᱟᱨᱤᱧ ᱦᱚᱨᱚᱜ ᱠᱟᱜ᱾ ᱦᱟᱹᱱᱤ ᱦᱟᱸᱰᱮ ᱤᱧ ᱡᱟᱶᱟᱭ, ᱩᱱᱤ ᱤᱧ ᱡᱟᱶᱟᱭ᱾ ᱚᱠᱟᱨᱮ ᱟᱢ ᱡᱟᱶᱟᱭᱮᱢ ᱧᱮᱞ ᱧᱟᱢᱮ ᱠᱟᱱᱟ? ᱤᱧ ᱡᱟᱶᱟᱭ ᱠᱟᱱᱟᱭ ᱩᱱᱤ ᱫᱚ᱾ ᱟᱢ ᱡᱟᱶᱟᱭ ᱠᱟᱱᱟᱭ? ᱦᱮᱸ᱾ ᱢᱟ ᱧᱮᱞᱮ ᱯᱮ, ᱪᱮᱫ ᱞᱮᱠᱟᱱ ᱨᱩᱣᱟᱹ ᱮ ᱦᱮᱡ ᱠᱟᱱᱟᱭ ᱱᱩᱭ ᱫᱚ᱾ ᱮᱠᱫᱚᱢ ᱤᱧᱟᱹᱜ ᱫᱤᱢᱟᱜᱽ ᱜᱮ ᱵᱟᱭ ᱠᱟᱹᱢᱤᱭᱮᱫ ᱠᱟᱱᱟ᱾ ᱟᱨ ᱰᱟᱠᱛᱚᱨ ᱥᱟᱦᱮᱵ ᱦᱚᱸ ᱠᱳᱞᱠᱟᱛᱟ ᱛᱮ ᱪᱟᱞᱟᱣ ᱠᱟᱱᱟᱭ, ᱟᱨ 3 ᱫᱤᱱ ᱵᱟᱫᱮ ᱦᱤᱡᱩᱜᱼᱟ᱾ ᱤᱧᱟᱹᱜ ᱫᱤᱢᱟᱜᱽ ᱫᱚ ᱵᱟᱭ ᱠᱟᱹᱢᱤᱭᱮᱫ ᱠᱟᱱᱟ᱾ ᱱᱚᱝᱠᱟ ᱱᱚᱝᱠᱟ ᱨᱩᱣᱟᱹ ᱦᱚᱲ ᱠᱚ ᱦᱤᱡᱩᱜ ᱠᱟᱱᱟ, ᱟᱹᱰᱤ ᱢᱩᱥᱠᱤᱞ ᱪᱟᱵᱟᱭᱮᱱᱟ, ᱟᱹᱰᱤ ᱯᱟᱨᱮᱥᱟᱱᱤᱧ ᱵᱩᱡᱷᱟᱹᱣᱮᱫ ᱠᱟᱱᱟ᱾ ᱦᱟᱨᱮ ᱦᱟᱨᱮ᱾ ᱱᱩᱭ ᱫᱚ ᱤᱧ ᱡᱟᱶᱟᱭ ᱠᱟᱱᱟᱭ, ᱤᱧ ᱡᱟᱶᱟᱭ, ᱤᱧ ᱡᱟᱶᱟᱭ ᱠᱟᱱᱟᱭ, ᱤᱧ ᱡᱟᱶᱟᱭ ᱠᱟᱱᱟᱭ᱾ ᱢᱟ ᱧᱮᱞᱮ ᱯᱮ᱾ ᱱᱟᱨᱥ, ᱵᱟᱪᱞᱟᱣ ᱢᱮ, ᱤᱧ ᱡᱟᱶᱟᱭ ᱠᱟᱱᱟᱭ, ᱵᱟᱪᱞᱟᱣ ᱢᱮ᱾ ᱤᱧ ᱡᱟᱶᱟᱭ᱾ ᱱᱚᱜᱼᱚᱭ ᱵᱟᱢ ᱧᱮᱞᱮᱫ ᱛᱤᱧᱟᱹ, ᱡᱷᱚᱞᱟ ᱧᱮᱞ ᱛᱤᱧ ᱢᱮ᱾ ᱱᱚᱜᱼᱚᱭ ᱡᱷᱚᱞᱟ᱾ ᱟᱨ ᱱᱚᱜᱼᱚᱭ ᱪᱚᱱᱫᱚᱦᱟᱨ ᱢᱟᱞᱟ ᱛᱤᱧ ᱱᱚᱣᱟ᱾ ᱟᱢ ᱡᱟᱶᱟᱭ ᱫᱚ ᱵᱟᱝ, ᱵᱟᱝ, ᱵᱟᱝ᱾ ᱤᱧ ᱡᱟᱶᱟᱭ ᱠᱟᱱ ᱜᱮᱭᱟᱢ᱾ ᱵᱟᱝ᱾ ᱱᱚᱣᱟ ᱨᱮᱫᱚ ᱜᱤᱫᱽᱨᱟᱹ ᱞᱟᱝ ᱫᱚᱦᱚ ᱠᱚᱣᱟ᱾ ᱱᱚᱣᱟ ᱠᱩᱞᱤ, ᱱᱚᱣᱟ ᱫᱚ ᱪᱮᱫ ᱫᱚᱦᱚᱭᱟ, ᱱᱚᱣᱟ ᱫᱚ ᱪᱮᱫ ᱫᱚᱦᱚᱭᱟ ᱱᱚᱣᱟ ᱨᱮᱫᱚ? ᱪᱮᱫ ᱫᱚᱦᱚ? ᱱᱚᱣᱟ ᱨᱮᱫᱚ ᱜᱤᱫᱽᱨᱟᱹ ᱞᱟᱝ ᱫᱚᱦᱚ ᱠᱚᱣᱟ, ᱜᱤᱫᱽᱨᱟᱹ᱾ ᱱᱚᱣᱟ ᱨᱮᱫᱚ, ᱱᱚᱣᱟ ᱡᱷᱚᱞᱟ ᱨᱮᱫᱚ᱾ ᱤᱧ ᱡᱟᱶᱟᱭ ᱠᱟᱱᱟᱢ ᱥᱮ ᱵᱟᱝ? ᱢᱟ, ᱢᱟ, ᱵᱩᱡᱷᱟᱹᱣ ᱢᱟ, ᱢᱟ᱾ ᱦᱮᱸ, ᱟᱢ ᱫᱚ ᱫᱟᱹᱲ ᱢᱮ, ᱢᱮ᱾ ᱱᱩᱭ ᱫᱚ ᱵᱟᱠᱷᱟᱱ ᱤᱧ ᱡᱟᱶᱟᱭ ᱠᱟᱱᱟᱢ ᱥᱮ ᱵᱟᱝ? ᱱᱩᱭ ᱫᱚ ᱦᱟᱹᱲᱩᱵ ᱜᱮᱭᱟ᱾ ᱤᱧ ᱡᱟᱶᱟᱭ ᱠᱟᱱᱟᱭ᱾ ᱤᱧ ᱡᱟᱶᱟᱭ ᱫᱚᱭ ᱫᱟᱹᱲ ᱵᱟᱹᱜᱤᱭᱟᱫᱤᱧᱟ᱾ ᱤᱧ ᱤᱧ ᱡᱟᱶᱟᱭ ᱫᱚ ᱫᱟᱹᱲ ᱵᱟᱹᱜᱤᱭᱟᱹᱫᱤᱧᱟ᱾ ᱤᱧ ᱡᱟᱶᱟᱭ ᱦᱚᱸ ᱚᱠᱟ ᱥᱮᱫ ᱪᱚᱭ ᱫᱟᱹᱲ ᱵᱟᱹᱜᱤᱭᱟᱹᱫᱤᱧᱟ᱾ ᱤᱧ ᱫᱚ ᱧᱟᱢ ᱞᱮᱫᱮᱭᱟᱹᱧ᱾ ᱦᱟᱭ ᱨᱮ, ᱦᱟᱭ ᱨᱮ, ᱱᱤᱛᱚᱜ ᱚᱠᱟ ᱥᱮᱫ ᱪᱚᱭ ᱫᱟᱹᱲ ᱠᱮᱫᱟᱭᱮ᱾ ᱤᱧ ᱡᱟᱶᱟᱭ ᱦᱚᱸ᱾ ᱤᱧ ᱫᱚ ᱪᱮᱫ ᱤᱧ ᱪᱤᱠᱟᱹᱭᱟ ᱨᱮ? ᱪᱚᱸᱫᱚ ᱦᱟᱨ ᱠᱚᱧ ᱦᱚᱨᱚᱜ ᱟᱠᱟᱫᱟ ᱵᱩᱜᱤ ᱛᱮ᱾ ᱢᱚᱡᱽ ᱜᱮ ᱥᱟᱡᱟᱣ ᱥᱟᱯᱲᱟᱣ ᱠᱟᱹᱱᱟᱹᱧ᱾ ᱱᱚᱜᱼᱚᱭ ᱛᱤᱧ ᱪᱚᱸᱫᱚ ᱦᱟᱨ ᱢᱟᱞᱟ ᱛᱤᱱᱟᱹᱜ ᱢᱚᱡᱽ᱾ ᱟᱨᱦᱚᱸ ᱱᱚᱜᱼᱚᱭ ᱛᱤᱧ ᱡᱷᱚᱞᱟ᱾ ᱧᱟᱢ ᱞᱮᱫᱮᱭᱟᱹᱧ, ᱚᱠᱟ ᱥᱮᱫ ᱪᱚᱭᱮ ᱫᱟᱹᱲ ᱠᱮᱫᱟ ᱤᱧ ᱡᱟᱶᱟᱭ ᱦᱚᱸ᱾ ᱥᱟᱭᱠᱮᱞ ᱜᱟᱹᱰᱤ, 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 ᱥᱟᱭᱠᱮᱞ ᱜᱟᱹᱰᱤ᱾ ᱜᱟᱹᱰᱤ ᱮᱠᱫᱚᱢ ᱪᱟᱹᱞᱩᱭᱟ, ᱮᱠᱫᱚᱢ ᱪᱟᱹᱞᱩᱭᱟ, ᱮᱠᱫᱚᱢ ᱪᱟᱹᱞᱩᱭᱟ, ᱮᱠᱫᱚᱢ ᱦᱟᱱᱛᱮ ᱪᱟᱹᱞᱩᱭᱟ᱾ ᱜᱤᱫᱽᱨᱟᱹ ᱧᱟᱢ ᱠᱮᱫᱮ ᱛᱤᱧᱟ, ᱱᱩᱭ ᱛᱤᱧ ᱜᱤᱫᱽᱨᱟᱹ᱾ ᱫᱮᱞᱟ, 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 ᱫᱮᱞᱟ᱾ ᱤᱧ ᱡᱟᱶᱟᱭ ᱢᱟ ᱚᱠᱟ ᱥᱮᱫ ᱛᱮ ᱫᱟᱹᱲ ᱠᱮᱫ, ᱟᱨ ᱜᱤᱫᱽᱨᱟᱹ ᱢᱟᱧ ᱧᱟᱢ ᱠᱮᱫᱮ᱾ ᱜᱤᱫᱽᱨᱟᱹ ᱫᱚ ᱧᱟᱢ ᱠᱮᱫᱮ ᱛᱤᱧᱟ, ᱱᱚᱣᱟ ᱡᱷᱚᱞᱟ ᱨᱤᱧ ᱥᱟᱢᱵᱟᱣ ᱮᱭᱟ᱾ ᱫᱮᱞᱟ, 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 ᱫᱮᱞᱟ᱾ ᱜᱤᱫᱽᱨᱟᱹᱧ ᱥᱟᱢᱵᱟᱣ ᱠᱮᱫᱮᱭᱟ ᱱᱚᱣᱟ ᱡᱷᱚᱞᱟ ᱨᱮ, ᱟᱨ ᱤᱧ ᱡᱟᱶᱟᱭ ᱢᱟ ᱚᱠᱟ ᱥᱮᱫ ᱛᱮ ᱫᱟᱹᱲ ᱠᱮᱫ᱾ ᱧᱟᱢ ᱠᱮᱫᱮ ᱛᱤᱧᱟ, ᱧᱟᱢ ᱠᱮᱫᱮ ᱛᱤᱧᱟ᱾ ᱱᱚᱸᱰᱮ, ᱱᱚᱸᱰᱮ, ᱵᱷᱚᱨᱟᱜ ᱢᱮ, ᱵᱷᱚᱨᱟᱜ ᱢᱮ, ᱵᱷᱚᱨᱟᱜ ᱢᱮ, ᱵᱷᱚᱨᱟᱜ ᱢᱮ, ᱵᱷᱚᱨᱟᱜ ᱢᱮ, ᱵᱷᱚᱨᱟᱜ ᱢᱮ᱾ ᱫᱮᱞᱟ, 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 ᱫᱮᱞᱟ᱾ ᱵᱷᱚᱨᱟᱜ ᱢᱮ, ᱫᱮᱞᱟ᱾ ᱱᱚᱣᱟ ᱡᱷᱚᱞᱟ ᱨᱮ ᱪᱟᱞᱟᱣ ᱛᱤᱧᱟ, ᱜᱤᱫᱽᱨᱟᱹ᱾ ᱡᱷᱚᱞᱟ ᱨᱮ᱾ ᱟᱨ ᱱᱚᱜᱼᱚᱭ ᱛᱟᱞᱟᱝ ᱥᱟᱭᱠᱮᱞ᱾ ᱢᱟ ᱛᱚᱵᱮᱢ ᱫᱮᱡᱚᱜᱼᱟ᱾ ᱢᱟ ᱛᱚᱵᱮᱢ ᱫᱮᱡᱚᱜᱼᱟ᱾ ᱱᱤᱛ ᱫᱚ ᱤᱧ ᱡᱟᱶᱟᱭᱤᱧ ᱥᱮᱸᱫᱽᱨᱟᱭᱮᱭᱟ᱾ ᱚᱠᱟ ᱥᱮᱫ ᱪᱚᱭ ᱪᱟᱞᱟᱣ ᱠᱟᱱᱟᱭ? ᱤᱧ ᱡᱟᱶᱟᱭᱤᱧ ᱥᱮᱸᱫᱽᱨᱟᱭᱮᱭᱟ᱾ ᱱᱤᱛ ᱫᱚ ᱫᱮᱞᱟ ᱥᱮᱸᱫᱽᱨᱟᱭᱮᱭᱟ᱾ ᱦᱤᱡᱩᱜ ᱜᱮᱭᱟᱭ, ᱦᱤᱡᱩᱜ ᱫᱤᱱ ᱠᱟᱱ ᱛᱟᱭᱟ᱾ ᱟᱫᱚ ᱦᱮᱡ ᱞᱮᱱ ᱠᱷᱟᱡ ᱱᱟᱦᱟᱜ ᱟᱫᱚ ᱞᱟᱹᱭᱟᱹᱧ ᱢᱮ᱾ ᱦᱤᱡᱩᱜ ᱠᱟᱱᱟᱭ ᱱᱟᱦᱟᱜ ᱡᱟᱹᱱᱤᱡ᱾ ᱚ, ᱰᱟᱠᱛᱟᱨ ᱥᱟᱦᱮᱵ ᱦᱮᱡ ᱮᱱᱟᱢ? ᱦᱮᱸ᱾ ᱢᱟ ᱫᱩᱲᱩᱵ ᱢᱮ᱾ ᱰᱟᱠᱛᱟᱨ ᱥᱟᱦᱮᱵ, ᱦᱮᱸ᱾ ᱪᱮᱫ ᱤᱧ ᱞᱟᱹᱭ ᱟᱢᱟ, ᱱᱚᱝᱠᱟ ᱱᱚᱝᱠᱟᱱ ᱨᱩᱣᱟᱹ ᱦᱚᱲ ᱠᱚᱠᱚ ᱦᱮᱡ ᱞᱮᱱᱟ ᱵᱟᱝ, ᱮᱠᱫᱚᱢ ᱠᱚ ᱦᱮᱡ ᱞᱮᱱᱟ, ᱢᱤᱫᱴᱮᱡ ᱦᱮᱡ ᱞᱮᱱᱟ, ᱮᱠᱫᱚᱢ ᱯᱩᱨᱟᱹ ᱦᱟᱱᱛᱮ ᱜᱮ ᱦᱚᱴᱚᱜ ᱟᱹᱪᱩᱨᱚᱜ ᱠᱟᱱ ᱛᱟᱭᱟ᱾ ᱚ᱾ ᱦᱮᱸ᱾ ᱤᱧ ᱵᱟᱹᱧ ᱛᱟᱦᱮᱱᱟ, ᱩᱱ ᱜᱷᱟᱹᱲᱤᱡ ᱠᱚ ᱦᱤᱡᱩᱜᱼᱟ᱾ ᱪᱮᱫ ᱰᱟᱠᱛᱟᱨ ᱥᱟᱦᱮᱵ ᱤᱧ ᱞᱟᱹᱭ ᱟᱢᱟ, ᱚᱱᱠᱟᱱ ᱨᱩᱣᱟᱹ ᱦᱚᱲ ᱠᱚ ᱦᱮᱡ ᱞᱮᱱᱟ ᱵᱟᱝ, ᱚᱱᱠᱟᱱᱟᱜ ᱨᱩᱣᱟᱹ ᱫᱚ ᱵᱟᱹᱧ ᱧᱮᱞ ᱞᱮᱫᱟ᱾ ᱟᱹᱰᱤ ᱟᱹᱱᱟᱹᱲᱤ ᱥᱮ ᱟᱹᱰᱤ ᱡᱩᱫᱟᱹ ᱵᱚᱞᱮ ᱧᱮᱞ ᱠᱮᱫᱮᱭᱟ᱾ ᱢᱤᱫ ᱦᱚᱲᱮ ᱦᱮᱡ ᱞᱮᱱᱟ ᱵᱟᱝ, ᱱᱚᱜᱼᱚ ᱱᱚᱝᱠᱟᱜ ᱠᱟᱱᱟ, ᱱᱚᱝᱠᱟ, ᱱᱚᱝᱠᱟ᱾ ᱟᱫᱚ ᱤᱧ ᱢᱟ ᱵᱟᱹᱧ ᱵᱟᱰᱟᱭᱟ ᱪᱮᱫ ᱨᱩᱣᱟᱹ ᱠᱟᱱᱟ ᱵᱟᱝ ᱨᱩᱣᱟᱹ᱾ ᱟᱨ ᱤᱧ ᱫᱚᱧ ᱢᱮᱛᱟᱭ ᱠᱟᱱᱟ ᱵᱚᱞᱮ, ᱰᱟᱠᱛᱚᱨ ᱫᱚ ᱵᱟᱹᱱᱩᱭᱟ, ᱠᱳᱞᱠᱟᱛᱟᱭ ᱥᱮᱱ ᱟᱠᱟᱱᱟ, ᱦᱮᱡ ᱞᱮᱱ ᱜᱮᱭᱟ ᱵᱚᱞᱮ᱾ ᱟᱨ ᱤᱧ ᱫᱚᱧ ᱢᱮᱛᱟᱭ ᱠᱟᱱᱟ ᱵᱚᱞᱮ, ᱰᱟᱠᱛᱚᱨ ᱵᱟᱹᱱᱩᱭᱟ, ᱵᱟᱹᱧ ᱪᱟᱞᱟᱜᱼᱟ᱾ ᱱᱚᱜᱼᱚ ᱱᱚᱝᱠᱟ ᱟᱹᱧ ᱠᱟᱱᱟ, ᱱᱚᱝᱠᱟ᱾ ᱵᱚᱦᱚᱜ ᱜᱮ ᱟᱹᱪᱩᱨᱚᱜ ᱠᱟᱱᱟ᱾ ᱵᱚᱦᱚᱜ ᱜᱮ ᱟᱹᱪᱩᱨᱚᱜ ᱠᱟᱱᱟ᱾ ᱟᱫᱚ ᱦᱤᱪᱠᱤ ᱨᱩᱣᱟᱹ ᱠᱟᱱᱟ ᱵᱚᱞᱮ᱾ ᱚᱱᱟ ᱫᱚ ᱦᱤᱪᱠᱤ ᱨᱩᱣᱟᱹ? ᱦᱮᱸ᱾ ᱚ, ᱤᱧ ᱫᱚ ᱵᱟᱹᱧ ᱵᱟᱰᱟᱭ ᱠᱟᱱ ᱛᱟᱦᱮᱱᱟ᱾ ᱦᱤᱪᱠᱤ ᱨᱩᱣᱟᱹ ᱠᱟᱱᱟ᱾ ᱟᱫᱚ ᱮᱱᱛᱮ ᱚᱸᱰᱮ ᱦᱚᱸ ᱛᱟᱦᱮᱸ ᱠᱟᱱ ᱛᱟᱞᱮᱭᱟ ᱴᱨᱮᱱᱤᱝ, ᱟᱫᱚ ᱵᱟᱹᱧ ᱥᱮᱱ ᱞᱮᱱ ᱠᱷᱟᱱ ᱟᱨ ᱩᱱ ᱜᱷᱟᱹᱲᱤᱡ ᱠᱚ ᱦᱤᱡᱩᱜᱼᱟ᱾ ᱦᱮᱸ, ᱦᱮᱸ᱾ ᱟᱨ ᱢᱤᱫᱴᱮᱡ ᱦᱮᱡ ᱞᱮᱱᱟ ᱰᱟᱠᱛᱚᱨ᱾ ᱢᱤᱫᱴᱮᱡ ᱦᱮᱡ ᱞᱮᱱᱟ ᱮᱠᱫᱚᱢ ᱯᱩᱨᱟᱹᱭ ᱢᱟᱞᱟᱣ ᱠᱟᱱᱟ᱾ ᱦᱮᱸ᱾ ᱪᱚᱸᱫᱟ ᱦᱟᱨ ᱛᱮ? ᱦᱮᱸ, ᱪᱚᱸᱫᱟ ᱦᱟᱨ ᱛᱮ ᱵᱚᱞᱮ ᱚᱱᱟ ᱤᱭᱟᱹᱭ ᱦᱚᱨᱚᱜ ᱟᱠᱟᱫᱟ, ᱪᱟᱯᱚᱞ ᱵᱚᱞᱮ᱾ ᱟᱫᱚ ᱚᱱᱟ ᱫᱚ ᱵᱚᱞᱮ ᱢᱟᱞᱟ ᱠᱟᱱ ᱛᱟᱭᱟ᱾ ᱟᱨ ᱯᱩᱨᱟᱹ ᱩᱵ ᱠᱚᱭ ᱟᱲᱟᱜ ᱟᱠᱟᱫᱟ᱾ ᱟᱫᱚ ᱩᱱᱤ ᱫᱚ ᱦᱮᱸ, ᱟᱨ ᱯᱩᱨᱟᱹᱭ ᱞᱟᱸᱫᱟ ᱵᱟᱲᱟᱭᱮᱫᱟ᱾ ᱩᱱᱤ ᱫᱚ ᱯᱟᱜᱽᱞᱤ ᱠᱟᱱᱟᱭ᱾ ᱚ, ᱩᱱᱤ ᱫᱚ ᱯᱟᱜᱽᱞᱤ ᱠᱟᱱᱟᱭ? ᱦᱮᱸ᱾ ᱚ᱾ ᱚᱱᱟᱜᱮ ᱡᱟᱹᱱᱤᱡ, ᱚᱱᱟ ᱪᱟᱹᱴᱠᱤ ᱢᱟᱞᱟ ᱜᱮ ᱡᱟᱹᱱᱤᱡ ᱪᱚᱸᱫᱟ ᱦᱟᱨᱮ ᱢᱮᱛᱟᱜ ᱠᱟᱱᱟ ᱡᱟᱹᱱᱤᱡ᱾ ᱦᱮᱸ, ᱡᱟᱹᱱᱤᱡ, ᱦᱮᱸ᱾ ᱮᱠᱫᱚᱢ ᱤᱧ ᱯᱟᱨᱮᱥᱟᱱ ᱪᱟᱵᱟᱭᱮᱱᱟᱹᱧ ᱰᱟᱠᱛᱚᱨ᱾ ᱟᱨ ᱢᱤᱫᱴᱮᱡ ᱦᱮᱡ ᱞᱮᱱᱟ, ᱮᱠᱟᱞ ᱛᱮ ᱰᱟᱠᱛᱚᱨ, ᱮᱠᱫᱚᱢ ᱱᱚᱛᱮ ᱢᱟ ᱮᱠᱫᱚᱢ ᱜᱚᱜᱚ ᱦᱚᱲ ᱞᱮᱠᱟ ᱞᱟᱡ ᱛᱟᱭ᱾ ᱦᱮᱸ᱾ ᱟᱨ ᱦᱚᱲ ᱢᱟᱭ ᱧᱮᱞᱚᱜ ᱠᱟᱱ ᱮᱠᱫᱚᱢ ᱵᱟᱵᱟ ᱦᱚᱲ ᱠᱟᱱᱟᱭ᱾ ᱚ᱾ ᱚᱱᱠᱟᱱ ᱦᱚᱲᱮ ᱦᱮᱡ ᱞᱮᱱᱟ᱾ ᱟᱪᱪᱷᱟ, ᱠᱚ ᱦᱮᱡ ᱞᱮᱱ ᱠᱷᱟᱡ ᱦᱟᱸᱜ ᱨᱟᱱ ᱠᱚᱣᱟ᱾ ᱦᱮᱸ᱾ ᱤᱱᱠᱟᱹ ᱫᱚ ᱚᱠᱟ ᱞᱮᱠᱟᱱᱮ ᱦᱮᱡ ᱞᱮᱱᱟ? ᱚᱱᱮ ᱦᱮᱡ ᱞᱮᱱᱟ ᱢᱤᱫᱴᱮᱡ ᱢᱟ ᱜᱚᱜᱚ ᱦᱚᱲ ᱞᱮᱠᱟ ᱱᱚᱛᱮ ᱫᱚᱭ ᱧᱮᱞᱚᱜ ᱠᱟᱱᱟ, ᱮᱠᱫᱚᱢ ᱜᱚᱜᱚ ᱦᱚᱲᱟᱜ ᱞᱟᱡ ᱞᱮᱠᱟ, ᱮᱠᱫᱚᱢ ᱞᱟᱡ ᱞᱮᱠᱟ᱾ ᱦᱮᱸ, ᱚᱱᱮ ᱠᱚ ᱰᱮᱞᱤᱵᱷᱟᱨᱤ ᱠᱚ, ᱦᱮᱸ, ᱦᱮᱸ᱾ ᱚᱱᱠᱟᱭ ᱧᱮᱞᱚᱜ ᱠᱟᱱᱟ᱾ ᱟᱨ ᱱᱚᱛᱮ ᱫᱚ ᱵᱚᱞᱮ ᱵᱟᱵᱟ ᱦᱚᱲ ᱠᱟᱱᱟ᱾ ᱟᱫᱚ ᱰᱟᱠᱛᱚᱨ ᱥᱟᱦᱮᱵ, ᱪᱮᱫ ᱨᱩᱣᱟᱹ ᱠᱟᱱᱟ ᱚᱱᱟ ᱢᱟ ᱤᱧ ᱢᱟ ᱵᱟᱹᱧ ᱵᱟᱲᱟᱭ᱾ ᱚᱱᱟ ᱫᱚ ᱰᱚᱵᱮ ᱨᱩᱣᱟᱹ ᱠᱟᱱᱟ᱾ ᱰᱩᱵᱮ ᱨᱩᱣᱟᱹ? ᱦᱮᱸ, ᱚᱱᱟ ᱫᱚ ᱞᱟᱡ, ᱵᱚᱞᱮ ᱞᱟᱡ ᱨᱮ ᱤᱛᱤᱞ ᱰᱷᱮᱨ ᱞᱮᱱ ᱠᱷᱟᱡ, ᱚᱱᱟ ᱤᱛᱤᱞ ᱚᱱᱟ ᱜᱷᱟᱴᱟᱣ ᱞᱮᱠᱷᱟᱡ ᱜᱮ ᱚᱱᱟ ᱞᱟᱡ ᱦᱚᱸ ᱠᱟᱹᱴᱤᱡᱚᱜᱼᱟ᱾ ᱚ, ᱛᱚᱵᱮ ᱩᱱᱤ ᱫᱚ ᱚᱱᱠᱟ ᱳᱡᱚᱱ ᱚᱦᱚᱜ ᱞᱟᱹᱜᱤᱫ ᱦᱮᱡ ᱞᱮᱱᱟ, ᱪᱮᱠ ᱦᱚᱪᱚ ᱞᱟᱹᱜᱤᱫ ᱵᱟᱝ? ᱦᱮᱸ, ᱪᱮᱠ ᱦᱚᱪᱚ᱾ ᱟᱫᱚ ᱚᱱᱟ ᱨᱟᱱ ᱮ ᱡᱚᱢ ᱞᱮᱠᱷᱟᱡ ᱜᱮ ᱚᱱᱟ ᱦᱚᱸ ᱪᱚᱨᱵᱤ ᱦᱚᱸ ᱜᱷᱟᱴᱟᱜᱼᱟ᱾ ᱚ, ᱤᱛᱤᱞ ᱜᱷᱟᱴᱟᱜ ᱵᱚᱞᱮ᱾ ᱛᱟᱭᱟ ᱵᱚᱞᱮ ᱵᱟᱝ? ᱦᱮᱸ᱾ ᱚᱱᱟ ᱞᱟᱹᱜᱤᱫ ᱦᱮᱡ ᱞᱮᱱᱟ᱾ ᱦᱮᱸ᱾ ᱰᱟᱠᱛᱚᱨ ᱥᱟᱦᱮᱵᱽ, ᱛᱤᱦᱤᱧ ᱩᱛᱟᱹᱨᱤᱧ ᱵᱩᱡᱷᱟᱹᱣ ᱠᱮᱫᱟ᱾ ᱦᱮᱸ, ᱟᱫᱚ ᱚᱱᱟ ᱫᱚ ᱨᱟᱱᱮ ᱡᱚᱢ ᱞᱮᱠᱷᱟᱡ ᱜᱮ᱾ ᱦᱮᱸ, ᱦᱮᱸ᱾ ᱟᱫᱚ ᱤᱧ ᱫᱚ ᱵᱟᱹᱧ ᱵᱩᱡᱽ ᱟᱠᱟᱫ ᱛᱟᱦᱮᱱᱟ᱾ ᱟᱪᱪᱷᱟ, ᱦᱤᱡᱩᱜ ᱜᱮᱭᱟ ᱦᱟᱸᱜ᱾ ᱞᱟᱹᱭ ᱫᱚ ᱞᱟᱹᱭ ᱠᱟᱜ ᱜᱮᱭᱟᱢ ᱡᱚᱛᱚ ᱜᱮ ᱵᱚᱞᱮ ᱰᱟᱠᱛᱚᱨ ᱫᱚ ᱵᱟᱹᱱᱩᱭᱟ᱾ ᱦᱮᱸ, ᱞᱟᱹᱭ ᱜᱮ᱾ ᱵᱚᱞᱮ ᱞᱟᱹᱭᱟᱫ 3 ᱫᱤᱱ ᱵᱟᱫᱮ ᱦᱤᱡᱩᱜᱼᱟ ᱦᱟᱸᱜ᱾ ᱦᱮᱸ, ᱡᱚᱛᱚ ᱜᱤᱧ ᱞᱟᱹᱭ ᱠᱟᱣᱟᱫ ᱠᱚᱣᱟ᱾ ᱟᱪᱪᱷᱟ, ᱴᱷᱤᱠ ᱜᱮᱭᱟ, ᱦᱤᱡᱩᱜ ᱜᱮᱭᱟ ᱠᱚ ᱛᱚᱵᱮ᱾ ᱦᱮᱸ᱾ ᱟᱫᱚ ᱦᱟᱸᱜ ᱠᱚ ᱦᱤᱡᱩᱜᱼᱟ ᱰᱟᱠᱛᱚᱨ ᱥᱟᱦᱮᱵᱽ᱾ ᱦᱮᱸ᱾ ᱦᱮᱸ᱾ ᱚᱠᱟᱴᱟᱜ ᱥᱚᱨᱴ ᱯᱷᱤᱞᱢ ᱞᱮ ᱵᱮᱱᱟᱣ ᱠᱮᱫ, ᱟᱜᱟᱨ ᱱᱚᱣᱟ ᱥᱚᱨᱴ ᱯᱷᱤᱞᱢ ᱯᱮ ᱠᱩᱥᱤᱭᱟᱛᱟ ᱞᱮᱠᱷᱟᱱ ᱪᱤᱠᱟᱹᱭᱟᱠᱚ? ᱥᱟᱵᱥᱠᱨᱟᱭᱤᱵ ᱟᱠᱚ᱾ ᱥᱟᱵᱥᱠᱨᱟᱭᱤᱵ ᱟᱠᱚ᱾ ᱦᱮᱸ᱾ ᱟᱨ ᱱᱩᱜᱼᱩᱭ ᱱᱩᱭ ᱯᱮ ᱠᱩᱥᱤᱭᱟᱭ ᱠᱟᱱ ᱠᱷᱟᱡ, ᱟᱨ ᱱᱩᱭ ᱧᱮᱞ ᱛᱮᱯᱮ ᱨᱟᱹᱥᱠᱟᱹᱜ ᱠᱟᱱ ᱠᱷᱟᱡ, ᱟᱨ ᱯᱮ ᱠᱩᱥᱤᱭᱟᱜ ᱠᱟᱱ ᱠᱷᱟᱡ, ᱟᱨᱦᱚᱸ ᱱᱚᱝᱠᱟᱱ ᱯᱷᱤᱞᱢᱮ ᱵᱮᱱᱟᱣ ᱟᱵᱚᱱ ᱠᱷᱟᱡ, ᱪᱤᱠᱟᱹᱭᱟᱠᱚ? ᱞᱟᱭᱤᱠ᱾ ᱦᱮᱸᱫᱟ ᱯᱟᱜᱽᱞᱤ, ᱞᱟᱭᱤᱠ ᱟᱠᱚ᱾ ᱯᱟᱜᱽᱞᱤ ᱠᱟᱱᱟᱭ᱾ ᱟᱫᱚ ᱱᱩᱭ ᱯᱟᱜᱽᱞᱤᱭᱟᱜ ᱞᱟᱭᱤᱠ ᱠᱟᱛᱟᱭ ᱯᱮ᱾ ᱠᱩᱥᱤᱭᱟᱹᱧ ᱠᱷᱟᱱ ᱠᱷᱟᱡ ᱯᱮ ᱡᱩᱫᱤ᱾ ᱠᱩᱥᱤᱭᱟᱜ ᱠᱟᱱ ᱠᱷᱟᱡ᱾ ᱠᱚᱢ ᱥᱮ ᱠᱚᱢ ᱫᱟᱫᱟ ᱛᱟᱠᱚ ᱠᱚ, ᱫᱤᱫᱤ ᱛᱟᱠᱚ ᱠᱚ, ᱜᱚᱜᱚ ᱛᱟᱠᱚ, ᱵᱟᱵᱟ ᱛᱟᱠᱚ ᱠᱚ᱾ ᱚᱱᱟ ᱪᱚᱱᱫᱚᱦᱟᱨ ᱢᱟᱞᱟ, ᱠᱚᱢ ᱥᱮ ᱠᱚᱢ ᱪᱚᱱᱫᱚᱦᱟᱨ ᱢᱟᱞᱟ ᱧᱩᱛᱩᱢ ᱛᱮ ᱞᱟᱭᱤᱠ ᱠᱟᱜ ᱯᱮ᱾ ᱦᱳᱭ, ᱱᱚᱣᱟ ᱪᱚᱱᱫᱚᱦᱟᱨ ᱧᱩᱛᱩᱢ ᱛᱮ᱾ ᱞᱟᱭᱤᱠ ᱯᱮ, ᱥᱟᱵᱥᱠᱨᱟᱭᱤᱵ ᱯᱮ, ᱟᱨᱦᱚᱸ ᱥᱮᱭᱟᱨ ᱛᱟᱵᱚᱱ ᱯᱮ᱾ ᱮᱭ, ᱱᱚᱣᱟ ᱪᱚᱱᱫᱚᱦᱟᱨ ᱢᱟᱞᱟ ᱠᱷᱟᱹᱛᱤᱨ ᱛᱮ ᱵᱚᱞᱮ᱾ ᱟᱫᱚ ᱛᱚᱵᱮ ᱜᱟᱛᱮ ᱠᱚ, ᱟᱨ ᱢᱤᱫᱴᱟᱝ ᱱᱟᱣᱟ ᱠᱷᱚᱵᱚᱨᱤᱧ ᱵᱟᱰᱟᱭ ᱦᱚᱪᱚᱭᱮᱫ ᱵᱚᱱᱟ᱾ ᱱᱟᱣᱟ ᱠᱷᱚᱵᱚᱨ ᱫᱚ ᱱᱚᱣᱟ, ᱟᱨ ᱢᱤᱫᱴᱮᱱ ᱱᱟᱣᱟᱱᱟᱜ ᱪᱮᱱᱮᱞ ᱟᱨᱦᱚᱸ ᱞᱮ ᱠᱷᱩᱞᱟᱹᱣᱮᱫ ᱠᱟᱱᱟ᱾ ᱪᱟᱹᱞᱩᱭ ᱫᱟᱞᱮ ᱱᱟᱣᱟᱱᱟᱜ ᱪᱮᱱᱮᱞ, ᱚᱱᱟ ᱫᱚ ᱥᱩᱢᱟᱹᱱ ᱧᱩᱛᱩᱢ ᱛᱮ ᱢᱮᱱᱟᱜᱼᱟ, ᱥᱩᱢᱟᱹᱱ ᱥᱚᱨᱮᱱ᱾ ᱟᱫᱚ ᱱᱚᱣᱟ ᱤᱧᱟᱹᱜ ᱱᱚᱣᱟ ᱢᱳᱵᱟᱭᱤᱞ ᱨᱮᱜᱮ ᱱᱟᱦᱟᱜ ᱤᱧ ᱮᱢᱟ, ᱱᱚᱣᱟ ᱡᱚᱛᱚ ᱯᱮ ᱧᱟᱢᱟ ᱯᱮ, ᱤᱧᱟᱹᱜ ᱪᱮᱱᱮᱞ ᱨᱮᱜᱮ ᱱᱟᱦᱟᱜ ᱯᱮ ᱧᱟᱢᱟ ᱯᱮ, ᱚᱱᱟ ᱦᱚᱸ ᱥᱩᱢᱟᱹᱱ ᱥᱚᱨᱮᱱ ᱧᱩᱛᱩᱢ ᱛᱮᱯᱮ ᱧᱟᱢᱟ᱾ ᱟᱫᱚ ᱚᱱᱟ ᱦᱚᱸ ᱱᱟᱣᱟ ᱜᱮ ᱱᱟᱦᱟᱜ ᱞᱮ ᱪᱟᱹᱞᱩᱭᱮᱫ ᱠᱟᱱᱟ᱾ ᱟᱫᱚ ᱚᱱᱟ ᱨᱮᱦᱚᱸ ᱜᱚᱲᱚᱜ ᱛᱟᱵᱚᱱ ᱯᱮ, ᱟᱨ ᱯᱩᱨᱟᱹ ᱞᱮ ᱧᱮᱞ ᱦᱚᱪᱚ ᱯᱮᱭᱟ᱾ ᱱᱚᱣᱟ ᱪᱚᱱᱫᱚᱦᱟᱨ ᱢᱟᱞᱟ ᱠᱚᱦᱚᱸ ᱞᱮ ᱧᱮᱞ ᱦᱚᱪᱚ ᱯᱮᱭᱟ᱾ ᱟᱨᱦᱚᱸ ᱢᱟᱞᱟ ᱢᱟ ᱦᱩᱭᱱᱟ, ᱢᱟᱹᱠᱲᱤ ᱥᱟᱨᱮᱡ ᱟᱠᱟᱱᱟ, ᱯᱟᱭᱮᱞ ᱠᱚ ᱥᱟᱨᱮᱡ ᱟᱠᱟᱱᱟ, ᱥᱟᱠᱚᱢ ᱠᱚ ᱥᱟᱨᱮᱡ ᱟᱠᱟᱱᱟ, ᱚᱱᱟ ᱠᱚᱦᱚᱸ ᱞᱮ ᱧᱮᱞ ᱦᱚᱪᱚ ᱯᱮᱭᱟ᱾ ᱛᱤᱦᱤᱧ ᱫᱚ ᱮᱠᱮᱱ ᱪᱚᱱᱫᱚᱦᱟᱨ ᱢᱟᱞᱟ ᱵᱚᱱ ᱧᱮᱞ ᱟᱠᱟᱫᱟ᱾ ᱟᱫᱚ ᱚᱱᱟ ᱥᱩᱢᱟᱱ ᱥᱚᱨᱮᱱ ᱧᱩᱛᱩᱢ ᱛᱮᱞᱮ ᱵᱮᱱᱟᱣ ᱠᱟᱫᱟ ᱱᱟᱦᱟᱜ, ᱵᱮᱱᱟᱣᱮᱫ ᱠᱟᱱᱟᱞᱮ᱾ ᱟᱫᱚ ᱚᱱᱟᱨᱮ ᱟᱨᱦᱚᱸ ᱢᱚᱡᱽ ᱢᱚᱡᱽ ᱵᱚᱱ ᱧᱮᱞ ᱫᱟᱲᱮᱭᱟᱜᱼᱟ ᱯᱮ᱾ ᱟᱨ ᱱᱚᱣᱟ ᱪᱮᱱᱮᱞ ᱫᱚ ᱪᱟᱞᱟᱜ ᱛᱮᱜᱮ ᱛᱟᱦᱮᱱᱟ᱾ ᱟᱨ ᱟᱯᱮ ᱱᱤᱭᱟᱹ ᱜᱮ ᱜᱚᱲᱚ ᱟᱞᱮ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱢᱚᱡᱽ ᱢᱚᱡᱽ ᱥᱚᱨᱴ ᱯᱷᱤᱞᱢ ᱟᱯᱮ ᱞᱟᱹᱜᱤᱫ ᱞᱮ ᱟᱹᱜᱩᱭᱟ᱾ ᱥᱮ ᱪᱮᱫ ᱞᱮᱠᱟ ᱯᱟᱜᱽᱞᱤ ᱫᱤᱫᱤ? ᱦᱮᱸ᱾ ᱦᱮᱸ, ᱦᱮᱸ᱾ ᱟᱨ ᱱᱟᱨᱥ ᱫᱤᱫᱤ? ᱦᱮᱸ᱾ ᱴᱷᱤᱠ ᱜᱮ᱾ ᱦᱮᱸ, ᱴᱷᱤᱠ ᱜᱮ᱾ ᱟᱢᱮ